ᱡᱚᱦᱟᱨ᱾ ᱟᱞᱮᱭᱟᱜ TRMS YouTube channel ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱯᱮ ᱛᱟᱞᱟᱨᱮ ᱢᱤᱫᱴᱮᱱ ᱱᱟᱣᱟ ᱥᱠᱤᱢ ᱟᱛᱮᱧ ᱥᱮᱴᱮᱨ ᱟᱠᱟᱱᱟ᱾ ᱱᱚᱣᱟ ᱥᱠᱤᱢ ᱨᱮᱱᱟᱜ ᱧᱩᱛᱩᱢ ᱫᱚ ᱦᱩᱭᱩᱜ ᱠᱟᱱᱟ ᱢᱚᱛᱥᱚᱡᱤᱵᱤ ᱠᱟᱨᱰ ᱪᱤᱠᱟᱹ ᱛᱮᱵᱚᱱ ᱵᱮᱱᱟᱣᱟ᱾ ᱱᱚᱣᱟ ᱫᱚ ᱢᱚᱛᱥᱚ ᱰᱤᱯᱟᱨᱴᱢᱮᱱᱴ ᱠᱷᱚᱱ ᱱᱚᱣᱟ ᱥᱠᱤᱢ ᱫᱚ ᱪᱟᱹᱞᱩ ᱟᱠᱟᱱᱟ᱾ ᱱᱚᱣᱟ ᱢᱚᱛᱥᱚᱡᱤᱵᱤ ᱠᱟᱨᱰ ᱵᱚᱱ ᱵᱮᱱᱟᱣ ᱞᱮᱱᱠᱷᱟᱱ ᱪᱮᱫ ᱠᱚ ᱥᱩᱵᱤᱫᱷᱟ ᱵᱚᱱ ᱧᱟᱢᱟ, ᱥᱟᱶᱛᱮ ᱱᱚᱣᱟ ᱢᱚᱛᱥᱚᱡᱤᱵᱤ ᱠᱟᱨᱰ ᱠᱚᱨᱟᱣ ᱞᱟᱹᱜᱤᱫ ᱪᱮᱫ ᱠᱚ ᱰᱚᱠᱩᱢᱮᱱᱴᱥ ᱮᱢ ᱦᱩᱭᱩᱜ ᱛᱟᱵᱚᱱᱟ, ᱟᱨ ᱢᱚᱛᱥᱚᱡᱤᱵᱤ ᱠᱟᱨᱰ ᱯᱷᱨᱚᱢ ᱪᱤᱠᱟᱹ ᱛᱮᱵᱚᱱ ᱯᱮᱨᱮᱡᱟ, ᱟᱨ ᱱᱚᱣᱟ ᱢᱚᱛᱥᱚᱡᱤᱵᱤ ᱠᱟᱨᱰ ᱨᱮᱱᱟᱜ ᱯᱷᱨᱚᱢ ᱚᱠᱟ ᱨᱮᱵᱚᱱ ᱧᱟᱢᱟ ᱟᱨ ᱚᱠᱟ ᱨᱮᱵᱚᱱ ᱡᱚᱢᱟᱭᱟ, ᱱᱚᱣᱟ ᱵᱷᱤᱰᱤᱭᱳ ᱛᱟᱞᱟᱛᱮᱧ ᱟᱞᱳᱪᱚᱱᱟ ᱟᱯᱮ ᱠᱟᱱᱟ᱾ ᱢᱟ ᱮᱱᱠᱷᱟᱱ ᱵᱷᱟᱜᱮ ᱴᱷᱤᱠ ᱧᱮᱞ ᱛᱟᱵᱚᱱ ᱯᱮ, ᱧᱮᱞ ᱞᱮᱱᱠᱷᱟᱱ ᱜᱮ ᱵᱩᱡᱽ ᱫᱟᱲᱮᱭᱟᱜᱼᱟ ᱯᱮ᱾ ᱢᱟ ᱮᱱᱠᱷᱟᱱ ᱱᱚᱣᱟ ᱧᱮᱞ ᱢᱮ, ᱯᱷᱤᱥᱟᱨᱤ ᱰᱤᱯᱟᱨᱴᱢᱮᱱᱴ ᱨᱮᱱᱟᱜ ᱢᱤᱫᱴᱟᱝ ᱳᱭᱮᱵᱥᱟᱭᱤᱴ ᱨᱤᱧ ᱟᱹᱜᱩ ᱟᱠᱟᱫ ᱯᱮᱭᱟ, ᱟᱨ ᱵᱷᱟᱜᱮ ᱴᱷᱤᱠ ᱧᱮᱞ ᱛᱟᱵᱚᱱ ᱯᱮ᱾ ᱱᱚᱣᱟ ᱢᱚᱛᱥᱚ ᱯᱷᱤᱥᱟᱨᱤ ᱰᱤᱯᱟᱨᱴᱢᱮᱱᱴ ᱠᱷᱚᱱ ᱡᱟᱦᱟᱸ ᱥᱩᱵᱤᱫᱷᱟ ᱠᱚ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱡᱮᱢᱚᱱ ᱯᱷᱤᱥᱟᱨᱤᱢᱮᱱ ᱨᱮᱡᱤᱥᱴᱨᱮᱥᱚᱱ ᱠᱟᱨᱰ, ᱤᱱᱟᱹ ᱛᱟᱭᱱᱚᱢ ᱥᱚᱢᱩᱫᱨᱚ ᱥᱟᱛᱷᱤ ᱥᱠᱤᱢ, ᱤᱱᱟᱹ ᱛᱟᱭᱱᱚᱢ ᱢᱚᱛᱥᱚ ᱵᱚᱱᱫᱷᱩ ᱰᱮᱛᱷ ᱵᱮᱱᱤᱯᱷᱤᱴ, ᱡᱟᱦᱟᱸ ᱫᱚ 2 ᱞᱚᱠᱠᱷᱚ ᱴᱟᱠᱟ ᱜᱚᱡ ᱛᱟᱭᱱᱚᱢ ᱧᱟᱢᱚᱜᱼᱟ᱾ ᱛᱟᱨ ᱢᱚᱛᱥᱚᱡᱤᱵᱤ ᱠᱨᱮᱰᱤᱴ ᱠᱟᱨᱰ, ᱡᱟᱦᱟᱸ ᱫᱚ ᱦᱟᱹᱠᱩ ᱪᱟᱥ ᱞᱟᱹᱜᱤᱫ ᱞᱳᱱ ᱵᱚᱱ ᱦᱟᱛᱟᱣ ᱫᱟᱲᱮᱭᱟᱜᱼᱟ᱾ ᱤᱱᱟᱹ ᱛᱟᱭᱱᱚᱢ ᱳᱞᱰ ᱮᱡᱽ ᱯᱮᱱᱥᱚᱱ, ᱡᱟᱦᱟᱸ ᱫᱚ ᱵᱟᱨᱫᱷᱚᱠᱠᱚ ᱵᱷᱟᱛᱟ ᱵᱚᱱ ᱧᱟᱢ ᱫᱟᱲᱮᱭᱟᱜᱼᱟ ᱚᱸᱰᱮ ᱠᱷᱚᱱ᱾ ᱤᱱᱟᱹ ᱛᱟᱭᱱᱚᱢ ᱚᱸᱰᱮ ᱠᱷᱚᱱ ᱟᱵᱚ ᱦᱟᱹᱠᱩ ᱪᱟᱥ ᱨᱮᱱᱟᱜ ᱡᱟᱦᱟᱸ ᱥᱚᱨᱚᱧᱡᱟᱢ ᱠᱚ ᱢᱮᱱᱟᱜᱼᱟ, ᱦᱮᱸ, ᱚᱸᱰᱮ ᱠᱷᱚᱱ ᱟᱵᱚ ᱥᱚᱦᱟᱭᱚᱛᱟ ᱵᱚᱱ ᱧᱟᱢ ᱫᱟᱲᱮᱭᱟᱜᱼᱟ᱾ ᱤᱱᱟᱹ ᱛᱟᱭᱱᱚᱢ ᱚᱸᱰᱮ ᱡᱟᱦᱟᱸ ᱢᱚᱛᱥᱚᱡᱤᱵᱤ ᱡᱟᱦᱟᱸ ᱠᱟᱨᱰ ᱵᱮᱱᱟᱣ ᱞᱮᱱᱠᱷᱟᱱ ᱡᱟᱦᱟᱸ ᱥᱩᱵᱤᱫᱷᱟ ᱠᱚ ᱧᱟᱢᱟ, ᱚᱱᱟ ᱠᱚᱧ ᱫᱮᱠᱷᱟᱣ ᱟᱯᱮ ᱠᱟᱱᱟ ᱵᱷᱟᱜᱮ ᱴᱷᱤᱠ ᱛᱮᱦᱮᱧ ᱫᱚ᱾ ᱱᱚᱜᱼᱚᱭ ᱧᱮᱞ ᱫᱟᱯᱮ ᱡᱮ ᱯᱷᱤᱥᱟᱨᱤ ᱨᱮᱡᱤᱥᱴᱨᱮᱥᱚᱱ ᱠᱟᱨᱰ, ᱱᱚᱣᱟ ᱠᱟᱨᱰ ᱵᱚᱱ ᱠᱚᱨᱟᱣ ᱞᱮᱠᱷᱟᱱ ᱪᱮᱫ ᱠᱚ ᱥᱩᱵᱤᱫᱷᱟ ᱵᱚᱱ ᱧᱟᱢᱟ, ᱚᱱᱟ ᱵᱷᱟᱜᱮ ᱴᱷᱤᱠ ᱧᱮᱞ ᱛᱟᱵᱚᱱ ᱯᱮ, ᱫᱮᱠᱷᱟᱣ ᱟᱯᱮ ᱠᱟᱹᱱᱟᱹᱧ᱾ ᱚᱠᱚᱭ ᱟᱨ ᱱᱚᱣᱟ ᱢᱚᱛᱥᱚᱡᱤᱵᱤ ᱠᱟᱨᱰ ᱚᱠᱚᱭ ᱠᱚ ᱟᱵᱮᱫᱚᱱ ᱫᱟᱲᱮᱭᱟᱜᱼᱟ, ᱚᱱᱟ ᱠᱚᱧ ᱞᱟᱹᱭ ᱟᱯᱮ ᱠᱟᱱᱟ᱾ ᱢᱚᱛᱥᱚᱡᱤᱵᱤ ᱢᱟᱱᱮ ᱢᱚᱛᱥᱚ ᱪᱟᱹᱥᱤ, ᱡᱟᱦᱟᱸᱭ ᱠᱚ ᱦᱟᱹᱠᱩ ᱵᱚᱱ ᱪᱟᱥ ᱠᱚᱣᱟ ᱩᱱᱠᱩ, ᱤᱱᱟᱹ ᱛᱟᱭᱱᱚᱢ ᱡᱟᱦᱟᱸᱭ ᱦᱟᱹᱠᱩ ᱠᱚ ᱟᱹᱠᱷᱨᱤᱧ ᱠᱚᱣᱟ ᱩᱱᱠᱩ ᱠᱚᱨᱟᱣ ᱫᱟᱲᱮᱭᱟᱜᱼᱟ ᱠᱚ, ᱤᱱᱟᱹ ᱛᱟᱭᱱᱚᱢ ᱡᱟᱦᱟᱸᱭ ᱦᱟᱹᱠᱩ ᱡᱟᱦᱟᱸ ᱚᱱᱮ ᱪᱟᱨᱟ ᱠᱚ, ᱢᱟᱱᱮ ᱡᱟᱦᱟᱸ ᱠᱚ ᱪᱟᱨᱟ ᱠᱚ ᱵᱮᱱᱟᱣ ᱠᱚᱣᱟ ᱠᱚ ᱩᱱᱠᱩ, ᱤᱱᱟᱹ ᱛᱟᱭᱱᱚᱢ ᱪᱷᱳᱴᱳ ᱡᱟᱦᱟᱸᱭ ᱦᱟᱹᱠᱩ ᱪᱟᱹᱥᱤ ᱢᱮᱱᱟᱜ ᱠᱚᱣᱟ ᱩᱱᱠᱩ ᱦᱚᱸᱠᱚ ᱠᱚᱨᱟᱣ ᱫᱟᱲᱮᱭᱟᱜᱼᱟ᱾ ᱤᱱᱟᱹ ᱛᱟᱭᱱᱚᱢ ᱡᱟᱦᱟᱸᱭ ᱦᱟᱹᱠᱩ ᱫᱮᱠᱷᱵᱷᱟᱞ ᱨᱮ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱠᱟᱨᱰ ᱠᱚ ᱵᱮᱱᱟᱣ ᱫᱟᱲᱮᱭᱟᱜᱼᱟ᱾ ᱤᱱᱟᱹ ᱛᱟᱭᱱᱚᱢ ᱡᱟᱦᱟᱸᱭ ᱧᱩᱛᱩᱢ ᱛᱮ ᱵᱟᱸᱫᱷ, ᱯᱩᱠᱷᱨᱤ, ᱦᱟᱯᱟ, ᱰᱚᱵᱟ ᱢᱮᱱᱟᱜᱼᱟ, ᱩᱱᱠᱩ ᱦᱚᱸ ᱱᱚᱣᱟ ᱠᱟᱨᱰ ᱠᱚ ᱵᱮᱱᱟᱣ ᱫᱟᱲᱮᱭᱟᱜᱼᱟ᱾ ᱱᱚᱣᱟ ᱠᱟᱨᱰ ᱵᱮᱱᱟᱣ ᱞᱟᱹᱜᱤᱫ ᱡᱟᱦᱟᱸ ᱰᱚᱠᱩᱢᱮᱱᱴᱥ ᱠᱚ ᱞᱟᱜᱟᱜᱼᱟ, ᱚᱱᱟ ᱠᱚᱫᱚ ᱦᱩᱭᱩᱜ ᱠᱟᱱᱟ ᱢᱤᱫ ᱠᱚᱯᱤ ᱯᱟᱥᱯᱳᱨᱴ ᱯᱷᱳᱴᱳ ᱞᱟᱜᱟᱜᱼᱟ, ᱤᱱᱟᱹ ᱛᱟᱭᱱᱚᱢ ᱟᱫᱷᱟᱨ ᱠᱟᱨᱰ, ᱵᱮᱝᱠ ᱯᱟᱥᱵᱳᱭ ᱨᱮᱱᱟᱜ ᱡᱮᱨᱚᱠᱥ, ᱠᱟᱥᱴ ᱥᱟᱨᱴᱤᱯᱷᱤᱠᱮᱴ ᱨᱮᱱᱟᱜ ᱡᱮᱨᱚᱠᱥ, ᱤᱱᱟᱹ ᱠᱚ, ᱟᱨ ᱯᱚᱧᱪᱟᱭᱮᱛ ᱨᱮᱱᱟᱜ ᱢᱤᱫᱴᱮᱱ ᱥᱟᱨᱴᱤᱯᱷᱟᱭᱤᱰ ᱯᱷᱨᱚᱢ᱾ ᱱᱤᱭᱟᱹ ᱠᱚ ᱠᱟᱛᱮ ᱟᱯᱮ ᱯᱷᱨᱚᱢ ᱯᱮᱨᱮᱡ ᱥᱟᱶᱛᱮ ᱱᱚᱣᱟ ᱰᱚᱠᱩᱢᱮᱱᱴᱥ ᱠᱚ ᱟᱛᱮ ᱡᱚᱢᱟᱭ ᱦᱩᱭᱩᱜᱼᱟ᱾ ᱤᱱᱟᱹ ᱛᱟᱭᱱᱚᱢ ᱡᱟᱦᱟᱸ ᱥᱩᱵᱤᱫᱷᱟ ᱠᱚ ᱢᱮᱱᱟᱜᱼᱟ, ᱱᱚᱰᱮ ᱵᱷᱟᱜᱮ ᱴᱷᱤᱠ ᱧᱮᱞ ᱛᱟᱵᱚᱱ ᱯᱮ, 4 ᱱᱚᱢᱵᱚᱨ ᱨᱮ ᱱᱚᱣᱟ ᱠᱟᱨᱰ ᱵᱚᱱ ᱵᱮᱱᱟᱣ ᱞᱮᱠᱷᱟᱱ ᱢᱤᱫᱴᱮᱱ ᱠᱟᱨᱰ ᱵᱚᱱ ᱧᱟᱢᱟ, ᱮᱴᱤᱮᱢ ᱞᱮᱠᱟ, ᱯᱤᱵᱤᱥᱤ ᱠᱟᱨᱰ᱾ ᱤᱱᱟᱹ ᱛᱟᱭᱱᱚᱢ ᱱᱩᱭ ᱡᱟᱦᱟᱸ ᱪᱟᱹᱥᱤ ᱡᱩᱫᱤ ᱜᱚᱛᱚᱜᱼᱟᱭ, ᱩᱱᱤ ᱨᱮᱱ ᱯᱚᱨᱤᱵᱟᱨ 2 ᱞᱚᱠᱠᱷᱚ ᱴᱟᱠᱟ ᱠᱚ ᱧᱟᱢᱟ᱾ ᱤᱱᱟᱹ ᱛᱟᱭᱱᱚᱢ ᱯᱷᱤᱥᱟᱨᱤ ᱰᱤᱯᱟᱨᱴᱢᱮᱱᱴ ᱨᱮᱱᱟᱜ ᱡᱟᱵᱚᱛᱤᱭᱚ ᱥᱩᱡᱳᱜᱽ ᱥᱩᱵᱤᱫᱷᱟ ᱱᱚᱣᱟ ᱠᱟᱨᱰ ᱛᱟᱦᱮᱸ ᱞᱮᱱᱠᱷᱟᱱ ᱵᱚᱱ ᱧᱟᱢ ᱫᱟᱲᱮᱭᱟᱜᱼᱟ᱾ ᱟᱨ ᱱᱚᱣᱟ ᱯᱷᱤᱥᱟᱨᱤ, ᱱᱚᱣᱟ ᱡᱟᱦᱟᱸ ᱢᱚᱛᱥᱚᱡᱤᱵᱤ ᱠᱟᱨᱰ ᱨᱮᱱᱟᱜ ᱯᱷᱨᱚᱢ ᱫᱚ ᱯᱷᱤᱥᱟᱨᱤ ᱰᱤᱯᱟᱨᱴᱢᱮᱱᱴ, ᱵᱞᱚᱠ ᱨᱮ ᱢᱮᱱᱟᱜ ᱯᱷᱤᱥᱟᱨᱤ ᱰᱤᱯᱟᱨᱴᱢᱮᱱᱴ ᱠᱷᱚᱱ ᱱᱚᱣᱟ ᱯᱷᱨᱚᱢ ᱫᱚ ᱧᱟᱢᱚᱜᱼᱟ᱾ ᱟᱨ ᱯᱮᱨᱮᱡ ᱛᱟᱭᱱᱚᱢ ᱯᱷᱤᱥᱟᱨᱤ ᱰᱤᱯᱟᱨᱴᱢᱮᱱᱴ ᱥᱮ ᱢᱚᱛᱥᱚ ᱫᱚᱯᱛᱚᱨ ᱨᱮᱜᱮ ᱡᱚᱢᱟᱭ ᱦᱩᱭᱩᱜᱼᱟ, ᱵᱞᱚᱠ ᱥᱛᱚᱨ ᱨᱮ᱾ ᱟᱨ ᱵᱟᱝᱠᱷᱟᱱ ᱫᱩᱣᱟᱨᱮ ᱥᱚᱨᱠᱟᱨ ᱡᱟᱦᱟᱸ ᱠᱮᱢᱯ ᱠᱚ ᱦᱩᱭᱩᱜ ᱠᱟᱱᱟ, ᱚᱸᱰᱮ ᱦᱚᱸ ᱱᱚᱣᱟ ᱯᱷᱨᱚᱢ ᱯᱮ ᱧᱟᱢ ᱫᱟᱲᱮᱭᱟᱜᱼᱟ ᱟᱨ ᱚᱸᱰᱮ ᱦᱚᱸᱯᱮ ᱡᱚᱢᱟ ᱫᱟᱲᱮᱭᱟᱜᱼᱟ᱾ ᱢᱟ ᱮᱱᱠᱷᱟᱱ ᱱᱚᱣᱟ ᱯᱷᱤᱥᱟᱨᱤ ᱠᱟᱨᱰ ᱵᱮᱱᱟᱣ ᱨᱮᱱᱟᱜ ᱡᱟᱦᱟᱸ ᱟᱵᱮᱫᱚᱱ ᱯᱷᱨᱚᱢ ᱪᱤᱠᱟᱹ ᱛᱮᱯᱮ ᱯᱮᱨᱮᱡᱟ, ᱚᱱᱟ ᱯᱚᱨᱮ ᱯᱮᱨᱮᱡ ᱠᱟᱛᱮᱧ ᱫᱮᱠᱷᱟᱣ ᱟᱯᱮ ᱠᱟᱱᱟ᱾ ᱢᱟ ᱮᱱᱠᱷᱟᱱ ᱵᱷᱟᱜᱮ ᱴᱷᱤᱠ ᱧᱮᱞ ᱛᱟᱵᱚᱱ ᱯᱮ᱾ ᱱᱚᱣᱟ ᱢᱤᱫᱴᱮᱱ ᱯᱷᱨᱚᱢ ᱤᱧ ᱟᱹᱜᱩ ᱠᱟᱫᱟ, ᱧᱮᱞ ᱫᱟᱯᱮ᱾ ᱱᱚᱣᱟ ᱨᱮ ᱯᱨᱚᱛᱷᱚᱢ ᱨᱮ ᱚᱞ ᱦᱩᱭᱩᱜᱼᱟ ᱧᱩᱛᱩᱢ, ᱧᱩᱛᱩᱢ ᱫᱚ ᱵᱚᱲᱚ ᱚᱠᱠᱷᱚᱨ ᱛᱮ ᱚᱞ ᱦᱩᱭᱩᱜᱼᱟ᱾ ᱡᱮᱢᱚᱱ ᱩᱫᱟᱦᱚᱨᱚᱱ ᱥᱚᱨᱩᱯ ᱢᱤᱫᱴᱮᱱ ᱤᱧ ᱚᱞ ᱠᱟᱫᱟ ᱥᱚᱯᱚᱱ ᱵᱟᱥᱠᱮ, ᱤᱱᱟᱹ ᱛᱟᱭᱱᱚᱢ ᱵᱟᱝᱞᱟ ᱛᱮ ᱚᱞ ᱦᱩᱭᱩᱜᱼᱟ, ᱤᱱᱟᱹ ᱛᱟᱭᱱᱚᱢ ᱡᱮᱱᱰᱟᱨ ᱥᱤᱞᱮᱠᱴ ᱦᱩᱭᱩᱜᱼᱟ, ᱯᱩᱨᱩᱥ ᱢᱚᱦᱤᱞᱟ, ᱚᱸᱰᱮ ᱥᱤᱞᱮᱠᱴ ᱠᱟᱫᱟ᱾ ᱤᱱᱟᱹ ᱛᱟᱭᱱᱚᱢ ᱡᱟᱹᱛᱤᱜᱚᱛᱚ, ᱡᱮᱦᱮᱛᱩ ᱮᱥᱴᱤ ᱠᱟᱱᱟ ᱵᱚᱱ, ᱮᱥᱴᱤ ᱨᱮ ᱫᱟᱜᱽ ᱦᱩᱭᱩᱜᱼᱟ᱾ ᱤᱱᱟᱹ ᱛᱟᱭᱱᱚᱢ ᱡᱚᱡᱚᱢ ᱫᱷᱟᱨᱮ ᱧᱮᱞ ᱯᱮ, ᱚᱸᱰᱮ ᱯᱷᱳᱴᱳ ᱮᱢ ᱦᱩᱭᱩᱜᱼᱟ, ᱨᱤᱥᱮᱱᱴ ᱯᱟᱥᱯᱳᱨᱴ ᱯᱷᱳᱴᱳ᱾ ᱤᱱᱟᱹ ᱛᱟᱭᱱᱚᱢ ᱵᱟᱵᱟᱣᱟᱜ ᱧᱩᱛᱩᱢ, ᱵᱟᱵᱟᱣᱟᱜ ᱧᱩᱛᱩᱢ ᱱᱚᱸᱰᱮ ᱯᱮᱨᱮᱡ ᱦᱩᱭᱩᱜᱼᱟ᱾ ᱤᱱᱟᱹ ᱛᱟᱭᱱᱚᱢ ᱵᱟᱝᱞᱟ ᱛᱮ, ᱤᱱᱟᱹ ᱛᱟᱭᱱᱚᱢ ᱚᱲᱟᱜ ᱨᱮᱱᱟᱜ ᱱᱚᱢᱵᱚᱨ, ᱚᱲᱟᱜ ᱨᱮᱱᱟᱜ ᱱᱚᱢᱵᱚᱨ ᱫᱚᱯᱮ ᱧᱟᱢᱟ ᱵᱷᱳᱴᱟᱨ ᱞᱤᱥᱴ ᱨᱮ᱾ ᱤᱱᱟᱹ ᱛᱟᱭᱱᱚᱢ ᱟᱛᱳ, ᱨᱟᱥᱛᱟ ᱨᱮᱱᱟᱜ ᱱᱚᱢᱵᱚᱨ, ᱟᱛᱳ ᱨᱮᱱᱟᱜ ᱧᱩᱛᱩᱢ ᱮᱢ ᱦᱩᱭᱩᱜᱼᱟ᱾ ᱤᱱᱟᱹ ᱛᱟᱭᱱᱚᱢ ᱢᱚᱣᱡᱟ, ᱡᱟᱦᱟᱸ ᱢᱚᱣᱡᱟ ᱨᱮᱱ ᱠᱟᱱᱟ ᱯᱮ, ᱡᱟᱦᱟᱸ ᱡᱟᱦᱟᱸ ᱢᱚᱣᱡᱟ ᱨᱮᱱ ᱠᱟᱱᱟ ᱯᱮ ᱮᱢᱟᱯᱮ᱾ ᱤᱱᱟᱹ ᱛᱟᱭᱱᱚᱢ ᱯᱤᱱ ᱠᱳᱰ, ᱤᱱᱟᱹ ᱛᱟᱭᱱᱚᱢ ᱡᱮᱞᱟ, ᱡᱮᱞᱟ ᱨᱮᱱᱟᱜ ᱧᱩᱛᱩᱢ, ᱤᱱᱟᱹ ᱛᱟᱭᱱᱚᱢ ᱵᱞᱚᱠ ᱨᱮᱱᱟᱜ ᱧᱩᱛᱩᱢ, ᱤᱱᱟᱹ ᱛᱟᱭᱱᱚᱢ ᱜᱨᱟᱢ ᱯᱚᱧᱪᱟᱭᱮᱛ ᱨᱮᱱᱟᱜ ᱧᱩᱛᱩᱢ ᱱᱚᱰᱮ ᱫᱮᱠᱷᱟᱣ ᱟᱠᱟᱫ ᱯᱮᱭᱟ ᱩᱫᱟᱦᱚᱨᱚᱱ ᱥᱚᱨᱩᱯ᱾ ᱤᱱᱟᱹ ᱛᱟᱭᱱᱚᱢ ᱰᱮᱴ ᱚᱯᱷ ᱵᱟᱨᱛᱷ, ᱡᱚᱱᱢᱚ ᱛᱟᱹᱨᱤᱠᱷ ᱯᱮ ᱮᱢᱟ ᱱᱚᱣᱟ ᱞᱟᱛᱟᱨ ᱨᱮ᱾ ᱤᱱᱟᱹ ᱛᱟᱭᱱᱚᱢ ᱯᱷᱳᱱ ᱱᱟᱢᱵᱟᱨ, ᱢᱤᱫᱴᱮᱱ ᱪᱟᱹᱞᱩ ᱯᱷᱳᱱ ᱱᱟᱢᱵᱟᱨ ᱯᱮ ᱮᱢᱟ᱾ ᱤᱱᱟᱹ ᱛᱟᱭᱱᱚᱢ ᱟᱫᱷᱟᱨ ᱱᱟᱢᱵᱟᱨ, ᱱᱚᱝᱠᱟ ᱠᱟᱛᱮ ᱯᱮ ᱯᱮᱨᱮᱡᱟ᱾ ᱤᱱᱟᱹ ᱛᱟᱭᱱᱚᱢ 10 ᱱᱚᱢᱵᱚᱨ ᱨᱮ ᱧᱮᱞ ᱯᱮ, ᱡᱷᱚᱛᱚ ᱦᱚᱲᱟᱜ ᱜᱮ ᱱᱚᱰᱮ ᱫᱚ ᱚᱱᱮ ᱢᱤᱥᱴᱤ ᱡᱚᱞᱚ ᱨᱮ ᱢᱚᱛᱥᱚ ᱪᱟᱥ ᱦᱩᱭᱩᱜᱼᱟ᱾ ᱟᱵᱚ ᱫᱚ ᱡᱮᱦᱮᱛᱩ ᱥᱚᱢᱩᱫᱨᱚ ᱮᱞᱟᱠᱟ ᱨᱮᱱ ᱫᱚ ᱵᱟᱝ ᱠᱟᱱᱟ ᱵᱚᱱ, ᱛᱟᱦᱚᱞᱮ ᱱᱚᱣᱟ 3 ᱱᱚᱢᱵᱚᱨ ᱨᱮ ᱡᱟᱦᱟᱸ ᱢᱮᱱᱟᱜᱼᱟ, ᱱᱚᱣᱟᱴᱟᱜ ᱵᱚᱱ ᱠᱚᱨᱟᱣᱟ᱾ 11 ᱱᱚᱢᱵᱚᱨ ᱨᱮ ᱧᱮᱞ ᱯᱮ, 11 ᱱᱚᱢᱵᱚᱨ ᱨᱮ ᱡᱮ ᱚᱠᱚᱭ ᱚᱠᱟᱴᱟᱜ ᱠᱮᱴᱟᱜᱚᱨᱤ ᱨᱮᱱ ᱠᱟᱱᱟ ᱵᱚᱱ, ᱡᱮᱦᱮᱛᱩ ᱟᱵᱚ ᱫᱚ ᱱᱚᱣᱟᱴᱟᱜ ᱠᱟᱱᱟ ᱵᱚᱱ, 4 ᱯᱷᱨᱮᱥ ᱣᱟᱴᱟᱨ ᱥᱮᱠᱴᱚᱨ, ᱱᱚᱣᱟᱴᱟᱜ ᱨᱮᱱ ᱠᱟᱱᱟ ᱵᱚᱱ᱾ ᱡᱟᱦᱟᱸᱭ ᱢᱚᱛᱥᱚ ᱪᱟᱹᱥᱤ ᱠᱟᱱᱟ ᱠᱚ, ᱢᱚᱛᱥᱚ ᱠᱚ ᱠᱚᱨᱟᱣᱟ ᱠᱚ, ᱡᱟᱦᱟᱸᱭ ᱡᱟᱦᱟᱸᱴᱟᱜ ᱠᱟᱱᱟ ᱯᱮ ᱚᱱᱠᱟ ᱞᱮᱠᱟ ᱯᱮ ᱠᱚᱨᱟᱣᱟ᱾ ᱡᱟᱦᱟᱸᱭ ᱠᱚ ᱱᱤᱡᱮᱨᱟᱜ ᱧᱩᱛᱩᱢ ᱛᱮ ᱯᱩᱠᱷᱨᱤ ᱥᱮ ᱰᱚᱵᱟ ᱢᱮᱱᱟᱜ ᱛᱟᱯᱮᱭᱟ, ᱩᱱᱠᱩ ᱫᱚ ᱢᱚᱛᱥᱚ ᱪᱟᱹᱥᱤ ᱞᱮᱠᱟ ᱛᱮᱯᱮ ᱯᱮᱨᱮᱡ ᱫᱟᱲᱮᱭᱟᱜᱼᱟ᱾ ᱱᱚᱜᱼᱚᱭ ᱫᱮᱠᱷᱟᱣ ᱠᱟᱹᱫᱟᱹᱧ ᱱᱚᱰᱮ᱾ ᱱᱚᱝᱠᱟ ᱠᱟᱛᱮ ᱯᱳᱭᱞᱳ ᱯᱟᱛᱟ ᱯᱮᱨᱮᱡ ᱦᱩᱭᱱᱟ᱾ ᱤᱱᱟᱹ ᱛᱟᱭᱱᱚᱢ ᱫᱚᱥᱟᱨ ᱯᱟᱛᱟᱧ ᱫᱮᱠᱷᱟᱣ ᱟᱯᱮ ᱠᱟᱱᱟ᱾ ᱫᱚᱥᱟᱨ ᱯᱟᱛᱟ ᱨᱮ ᱢᱮᱱᱟᱜᱼᱟ ᱡᱟᱦᱟᱸᱭ ᱟᱵᱮᱫᱚᱱ ᱫᱟᱭ ᱩᱱᱤᱭᱟᱜ ᱵᱮᱝᱠ ᱰᱤᱴᱮᱞᱥ, ᱮᱠᱟᱣᱩᱱᱴ ᱱᱟᱢᱵᱟᱨ, ᱤᱱᱟᱹ ᱛᱟᱭᱱᱚᱢ ᱵᱮᱝᱠ ᱨᱮᱱᱟᱜ ᱧᱩᱛᱩᱢ PNB, ᱤᱱᱟᱹ ᱛᱟᱭᱱᱚᱢ ᱥᱟᱠᱷᱟ ᱨᱮᱱᱟᱜ ᱧᱩᱛᱩᱢ, ᱤᱱᱟᱹ ᱛᱟᱭᱱᱚᱢ IFSC code. ᱡᱟᱦᱟᱸ ᱡᱟᱦᱟᱸᱴᱟᱜ ᱠᱟᱱ ᱛᱟᱯᱮᱭᱟ ᱚᱱᱠᱟ ᱞᱮᱠᱟ ᱱᱚᱰᱮ ᱯᱮ ᱯᱮᱨᱮᱡᱟ, ᱡᱟᱦᱟᱸ ᱵᱮᱝᱠ ᱠᱟᱱ ᱛᱟᱯᱮᱭᱟ᱾ ᱤᱱᱟᱹ ᱛᱟᱭᱱᱚᱢ 13 ᱱᱚᱢᱵᱚᱨ ᱨᱮ ᱧᱮᱞ ᱯᱮ ᱡᱮ ᱯᱩᱠᱷᱨᱤ ᱰᱚᱵᱟ ᱢᱮᱱᱟᱜᱼᱟ ᱥᱮ ᱵᱟᱝ, ᱡᱮᱦᱮᱛᱩ ᱢᱮᱱᱟᱜ ᱛᱟᱭᱟ, ᱦᱮᱸ ᱠᱟᱫᱟᱭ᱾ ᱤᱱᱟᱹ ᱛᱟᱭᱱᱚᱢ ᱡᱮᱦᱮᱛᱩ ᱢᱮᱱᱟᱜ ᱛᱟᱭᱟ, ᱚᱸᱰᱮ ᱫᱚ ᱛᱟᱦᱚᱞᱮ ᱢᱟᱹᱞᱤᱠᱟᱱᱟ ᱨᱮ ᱦᱤᱡᱩᱜᱼᱟᱭ, ᱠᱚᱨ ᱨᱮᱱᱟᱜ ᱚᱱᱟ ᱢᱟᱹᱞᱤᱠᱟᱱᱟᱧ ᱫᱮᱠᱷᱟᱣ ᱠᱟᱫᱟ᱾ ᱤᱱᱟᱹ ᱛᱟᱭᱱᱚᱢ ᱛᱤᱱᱟᱹᱜ ᱵᱚᱲᱚ ᱯᱩᱠᱷᱨᱤ ᱢᱮᱱᱟᱜ ᱛᱟᱭᱟ, 100 ᱥᱚᱛᱚᱠ, ᱢᱟᱱᱮ 1 ᱮᱠᱚᱨ ᱢᱮᱱᱟᱜ ᱛᱟᱭᱟ, ᱱᱚᱸᱰᱮᱧ ᱫᱮᱠᱷᱟᱣ ᱠᱟᱫᱟ᱾ ᱤᱱᱟᱹ ᱛᱟᱭᱱᱚᱢ 14 ᱱᱚᱢᱵᱚᱨ ᱨᱮ ᱧᱮᱞ ᱯᱮ ᱡᱮ ᱱᱩᱭ ᱵᱤᱢᱟᱭ ᱦᱟᱛᱟᱣᱟᱭ ᱥᱮ ᱵᱟᱝ, ᱤᱭᱮᱥ, ᱡᱚᱛᱚ ᱜᱮ ᱫᱚᱨᱠᱟᱨ ᱛᱟᱠᱚ ᱱᱚᱣᱟ ᱫᱚ, ᱱᱚᱰᱮ ᱤᱭᱮᱥ ᱦᱩᱭᱩᱜᱼᱟ, 14 ᱱᱚᱢᱵᱚᱨ ᱨᱮ ᱫᱮᱠᱷᱟᱣ ᱠᱟᱹᱫᱟᱹᱧ᱾ ᱤᱱᱟᱹ ᱛᱟᱭᱱᱚᱢ ᱱᱚᱢᱤᱱᱤ, ᱡᱮ ᱚᱠᱚᱭ ᱱᱚᱢᱤᱱᱤ ᱫᱚᱦᱚᱭᱮᱭᱟ, ᱱᱚᱢᱤᱱᱤ ᱚᱸᱰᱮ ᱧᱩᱛᱩᱢ ᱮᱢ ᱦᱩᱭᱩᱜᱼᱟ, ᱟᱡᱤᱡ ᱜᱤᱫᱽᱨᱟᱹ ᱫᱚᱦᱚ ᱠᱟᱫᱮᱭᱟ ᱢᱚᱝᱜᱚᱞ ᱦᱮᱢᱵᱨᱚᱢ, ᱤᱱᱟᱹ ᱛᱟᱭᱱᱚᱢ ᱩᱱᱤᱭᱟᱜ ᱵᱚᱭᱚᱥ, ᱤᱱᱟᱹ ᱛᱟᱭᱱᱚᱢ ᱩᱱᱤᱭᱟᱜ ᱞᱤᱝᱜᱚ ᱥᱤᱞᱮᱠᱴ ᱦᱩᱭ ᱠᱟᱱᱟ᱾ ᱱᱚᱝᱠᱟ ᱠᱟᱛᱮ ᱟᱯᱮ ᱯᱷᱨᱚᱢ ᱯᱮ ᱯᱮᱨᱮᱡᱟ᱾ ᱟᱨ ᱢᱤᱫ ᱫᱷᱟᱣ ᱤᱧ ᱞᱟᱹᱭ ᱟᱵᱮᱱᱟ, ᱱᱚᱰᱮ ᱯᱷᱨᱚᱢ ᱨᱮ ᱪᱮᱫ ᱠᱚ ᱥᱩᱵᱤᱫᱷᱟ ᱢᱮᱱᱟᱜᱼᱟ, ᱱᱚᱰᱮ ᱟᱵᱟᱨ ᱠᱚ ᱫᱮᱠᱷᱟᱣ ᱠᱟᱫᱟ ᱠᱚ ᱡᱮ ᱵᱟᱨᱫᱷᱚᱠᱠᱚ ᱵᱷᱟᱛᱟ ᱯᱮ ᱧᱟᱢ ᱫᱟᱲᱮᱭᱟᱜᱼᱟ, ᱜᱤᱛᱟᱧᱡᱚᱞᱤ ᱟᱵᱟᱥᱚᱱ ᱯᱨᱚᱠᱚᱞᱯᱚ, ᱢᱟᱱᱮ ᱡᱟᱦᱟᱸ ᱫᱚ ᱚᱲᱟᱜ ᱠᱚ ᱧᱟᱢᱟ, ᱚᱲᱟᱜ ᱧᱟᱢ ᱫᱟᱲᱮᱭᱟᱜᱼᱟ᱾ ᱛᱟᱨᱯᱚᱨᱮ ᱦᱟᱹᱠᱩ ᱪᱟᱥ ᱨᱮᱱᱟᱜ ᱡᱟᱦᱟᱸ ᱥᱚᱨᱚᱧᱡᱟᱢ, ᱡᱮᱢᱚᱱ ᱡᱟᱞ, ᱦᱟᱹᱲᱤ, ᱱᱚᱣᱟ ᱠᱚᱯᱮ ᱧᱟᱢ ᱫᱟᱲᱮᱭᱟᱜᱼᱟ᱾ ᱤᱱᱟᱹ ᱛᱟᱭᱱᱚᱢ ᱥᱟᱭᱠᱮᱞ, ᱤᱱᱟᱹ ᱛᱟᱭᱱᱚᱢ ᱟᱵᱟᱥᱤᱱ ᱯᱨᱚᱠᱚᱞᱯᱚ, ᱢᱚᱛᱥᱚᱡᱤᱵᱤ ᱠᱨᱮᱰᱤᱴ ᱠᱟᱨᱰ, ᱡᱟᱦᱟᱸ ᱫᱚ ᱞᱳᱱ ᱧᱟᱢᱚᱜᱼᱟ, ᱡᱚᱞ ᱫᱷᱚᱨᱚ ᱡᱚᱞ ᱵᱷᱚᱨᱚ ᱯᱨᱚᱠᱚᱞᱯᱚ, ᱮᱢᱟᱱ ᱮᱢᱟᱱ ᱡᱟᱦᱟᱸ ᱠᱚ ᱥᱠᱤᱢ ᱢᱮᱱᱟᱜᱼᱟ, ᱢᱚᱛᱥᱚ ᱰᱤᱯᱟᱨᱴᱢᱮᱱᱴ ᱨᱮᱱᱟᱜ ᱥᱟᱱᱟᱢ ᱥᱠᱤᱢ ᱨᱮᱱᱟᱜ ᱥᱩᱵᱤᱫᱷᱟ ᱜᱮ ᱱᱚᱣᱟ ᱠᱟᱨᱰ ᱠᱷᱚᱱ ᱯᱮ ᱧᱟᱢ ᱫᱟᱲᱮᱭᱟᱜᱼᱟ᱾ ᱤᱱᱟᱹ ᱛᱟᱭᱚᱢ ᱰᱚᱠᱩᱢᱮᱱᱴᱥ ᱟᱨ ᱢᱤᱫ ᱫᱷᱟᱣ ᱤᱧ ᱞᱟᱹᱭ ᱟᱯᱮ ᱠᱟᱱᱟ, ᱯᱚᱧᱪᱟᱭᱮᱛ ᱨᱮᱱᱟᱜ ᱥᱟᱨᱴᱤᱯᱷᱤᱠᱮᱴ, ᱯᱚᱧᱪᱟᱭᱮᱛ ᱠᱷᱚᱱ ᱥᱟᱨᱴᱤᱯᱷᱤᱠᱮᱴ, ᱤᱱᱟᱹ ᱛᱟᱭᱱᱚᱢ ᱟᱫᱷᱟᱨ ᱠᱟᱨᱰ, ᱵᱮᱝᱠ ᱯᱟᱥᱵᱳᱭ, ᱠᱟᱥᱴ ᱥᱟᱨᱴᱤᱯᱷᱤᱠᱮᱴ ᱟᱨ ᱦᱟᱥᱟ ᱨᱮᱱᱟᱜ ᱨᱮᱠᱚᱨᱰ ᱟᱨ ᱢᱤᱫᱴᱟᱝ ᱯᱟᱥᱯᱳᱨᱴ ᱯᱷᱳᱴᱳ᱾ ᱱᱤᱭᱟᱹ ᱰᱚᱠᱩᱢᱮᱱᱴᱥ ᱠᱚ ᱟᱛᱮ ᱤᱱᱟᱹ ᱛᱟᱭᱱᱚᱢ ᱱᱚᱰᱮ ᱥᱳᱭ ᱠᱚᱨᱟᱣ ᱦᱩᱭᱩᱜᱼᱟ᱾ ᱵᱟᱨᱭᱟ ᱥᱳᱭ, ᱱᱚᱰᱮ ᱢᱤᱫᱴᱟᱝ ᱥᱳᱭ, ᱱᱚᱰᱮ ᱢᱤᱫᱴᱟᱝ ᱥᱳᱭ᱾ ᱤᱱᱟᱹ ᱛᱟᱭᱱᱚᱢ ᱯᱷᱚᱨᱚᱢ ᱯᱮᱨᱮᱡ ᱨᱮᱱᱟᱜ ᱠᱟᱹᱢᱤ ᱫᱚ ᱯᱩᱨᱟᱹᱣ ᱮᱱᱟ᱾ ᱱᱚᱣᱟ ᱯᱷᱚᱨᱚᱢ ᱯᱮᱨᱮᱡ ᱠᱟᱛᱮ ᱯᱷᱤᱥᱟᱨᱤ ᱰᱤᱯᱟᱨᱴᱢᱮᱱᱴ, ᱡᱟᱦᱟᱸ ᱵᱞᱚᱠ ᱨᱮ ᱢᱮᱱᱟᱜᱼᱟ ᱢᱚᱛᱥᱚ ᱫᱚᱯᱛᱚᱨ, ᱚᱱᱟ ᱢᱚᱛᱥᱚ ᱫᱚᱯᱛᱚᱨ ᱨᱮ ᱱᱚᱣᱟ ᱯᱷᱚᱨᱚᱢ ᱯᱮᱨᱮᱡ ᱠᱟᱛᱮ ᱵᱚᱱ ᱡᱚᱢᱟ ᱦᱚᱴᱚ ᱠᱟᱜᱼᱟ᱾ ᱛᱟᱦᱚᱞᱮ ᱠᱷᱟᱱ ᱜᱮ ᱢᱚᱛᱥᱚ ᱡᱤᱵᱤ ᱠᱟᱨᱰ ᱵᱚᱱ ᱧᱟᱢ ᱫᱟᱲᱮᱭᱟᱜᱼᱟ᱾ ᱟᱨ ᱠᱟᱨᱰ ᱧᱟᱢ ᱞᱮᱱᱠᱷᱟᱱ ᱜᱮ ᱱᱚᱣᱟ ᱥᱩᱵᱤᱫᱷᱟ ᱠᱚᱵᱚᱱ ᱧᱟᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱱᱮᱠᱥᱴ ᱟᱵᱟᱨ ᱱᱚᱝᱠᱟ ᱜᱮ ᱱᱟᱣᱟ ᱯᱨᱚᱠᱚᱞᱯᱚ ᱟᱛᱮ ᱥᱮᱴᱮᱨᱚᱜ ᱟᱯᱮ ᱛᱟᱞᱟᱨᱮ᱾ ᱡᱟᱦᱟᱸᱭ ᱠᱚ ᱤᱧᱟᱹᱜ ᱪᱮᱱᱮᱞ ᱨᱮ ᱱᱟᱣᱟ ᱯᱮ ᱦᱮᱡ ᱟᱠᱟᱱᱟ, ᱩᱱᱠᱩ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱯᱮ, ᱡᱟᱦᱟᱸ ᱫᱚ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ᱾ ᱢᱟ ᱮᱱᱠᱷᱟᱱ ᱛᱮᱦᱮᱧᱟᱜ ᱫᱚ ᱢᱩᱪᱟᱹᱫ᱾ ᱡᱚᱦᱟᱨ᱾